ᱥᱟᱱᱛᱷᱟᱞ ᱠᱚᱣᱟᱜ ᱥᱮ ᱟᱹᱫᱤᱵᱟᱹᱥᱤ ᱠᱚᱣᱟᱜ ᱯᱟᱣᱟᱨ ᱤᱧ ᱩᱫᱩᱜ ᱵᱚᱱᱟ᱾ ᱟᱨ ᱚᱱᱟ ᱯᱟᱣᱟᱨ ᱫᱚ ᱟᱹᱰᱤ ᱡᱚᱵᱚᱨᱡᱚᱥᱛ ᱯᱟᱣᱟᱨ ᱠᱟᱱᱟ᱾ ᱚᱱᱟ ᱯᱟᱣᱟᱨ ᱡᱩᱫᱤ ᱟᱢ ᱧᱮᱞ ᱞᱮᱠᱷᱟᱱ ᱟᱢ ᱦᱚᱸᱢ ᱛᱷᱟᱨ ᱛᱷᱟᱨᱟᱜᱼᱟ ᱜᱟᱛᱮ ᱠᱚ᱾ ᱫᱮᱞᱟ ᱛᱚ ᱚᱱᱟ ᱵᱚᱱ ᱧᱮᱞ ᱠᱟᱜ ᱞᱮᱜᱮ᱾ ᱦᱮᱸ ᱜᱟᱛᱮ ᱠᱚ, ᱚᱱᱟ ᱨᱮ ᱯᱟᱣᱟᱨ ᱵᱚᱱ ᱧᱮᱞ ᱮᱫᱟ, ᱟᱹᱫᱤᱵᱟᱹᱥᱤ ᱛᱤᱱᱟᱹᱜ ᱯᱟᱣᱟᱨ ᱢᱮᱱᱟᱜᱼᱟ, ᱛᱤᱱᱟᱹᱜ ᱯᱟᱣᱟᱨ ᱢᱮᱱᱟᱜᱼᱟ, ᱚᱱᱟ ᱵᱚᱱ ᱧᱮᱞ ᱠᱮᱫᱟ᱾ ᱥᱴᱮᱥᱚᱱ ᱨᱮ ᱥᱮᱱ ᱠᱟᱛᱮ ᱦᱟᱺᱰᱤ ᱠᱚ ᱟᱹᱠᱷᱨᱤᱧ ᱮᱫᱟ᱾ ᱥᱴᱮᱥᱚᱱ ᱧᱮᱞ ᱫᱟᱲᱮᱭᱟᱜ ᱵᱚᱱ, ᱥᱴᱮᱥᱚᱱ ᱨᱮ, ᱢᱟᱱᱮ ᱨᱮᱞᱣᱮ ᱥᱴᱮᱥᱚᱱ, ᱟᱭᱥᱤ ᱥᱴᱮᱥᱚᱱ ᱫᱚ ᱵᱟᱝ ᱠᱟᱱᱟ᱾ ᱟᱨ ᱛᱤᱱᱟᱹᱜ ᱫᱤᱱ ᱵᱚᱱ ᱧᱮᱞ ᱠᱟᱜ ᱛᱟᱦᱮᱱᱟ ᱮᱠᱮᱱ ᱨᱳᱰ ᱟᱲᱮ ᱨᱮᱠᱚ ᱟᱹᱠᱷᱨᱤᱧᱮᱫ ᱠᱟᱱ ᱛᱟᱦᱮᱱᱟ, ᱢᱚᱛᱞᱚᱵ ᱨᱳᱰ ᱟᱲᱮ ᱪᱚᱠ ᱠᱚᱨᱮ ᱧᱟᱢᱚᱜ ᱠᱟᱱ ᱛᱟᱦᱮᱱᱟ, ᱦᱟᱹᱴᱤᱭᱟᱹ ᱠᱚᱨᱮ, ᱢᱮᱱᱠᱷᱟᱱ ᱛᱮᱦᱮᱧ ᱫᱚ ᱥᱴᱮᱥᱚᱱ ᱨᱮ ᱧᱟᱢᱚᱜ ᱠᱟᱱᱟ᱾ ᱦᱤᱡᱩᱜ ᱠᱟᱱ ᱥᱚᱢᱚᱭ ᱨᱮ ᱵᱩᱡᱷᱟᱹᱜ ᱠᱟᱱᱟ, ᱦᱤᱡᱩᱜ ᱠᱟᱱ ᱥᱚᱢᱚᱭ ᱨᱮ ᱵᱩᱡᱷᱟᱹᱜ ᱠᱟᱱᱟ, ᱡᱟᱦᱟᱸ ᱫᱚ ᱚᱯᱷᱤᱥ ᱛᱟᱦᱮᱱᱟ, ᱚᱸᱰᱮ ᱦᱚᱸᱠᱚ ᱟᱹᱠᱷᱨᱤᱧ ᱛᱟᱵᱚᱱᱟ᱾ ᱡᱟᱦᱟᱸ ᱴᱷᱮᱡ ᱜᱮᱢ ᱪᱟᱞᱟᱜ, ᱚᱸᱰᱮ ᱜᱮ ᱧᱟᱢᱟ, ᱚᱸᱰᱮ ᱜᱮᱢ ᱧᱟᱢᱟ᱾ ᱟᱨ ᱚᱱᱟ ᱧᱩ ᱠᱟᱛᱮ ᱟᱨᱚ ᱛᱤᱱᱟᱹᱜ ᱯᱟᱣᱟᱨ ᱦᱩᱭᱩᱜ ᱠᱟᱱᱟ ᱟᱨ ᱪᱮᱫ ᱵᱚᱱ ᱪᱤᱠᱟᱹ ᱫᱟᱲᱮᱭᱟᱜᱼᱟ, ᱚᱱᱟ ᱵᱚᱱ ᱧᱮᱞ ᱮᱫᱟ, ᱚᱱᱟ ᱦᱚᱸᱧ ᱩᱫᱩᱜ ᱵᱚᱱᱟ᱾ ᱫᱮᱞᱟ ᱛᱚ ᱚᱱᱟ ᱵᱚᱱ ᱧᱮᱞ ᱠᱟᱜ ᱞᱮᱜᱮ, ᱟᱫᱚ ᱵᱚᱱ ᱜᱚᱞᱯᱷᱚᱭᱟ᱾ ᱦᱟᱛᱟᱨᱤᱧ ᱩᱰᱩᱠ ᱠᱮᱫᱟ, ᱵᱟᱝ ᱥᱤᱫᱷᱟᱹᱧ ᱜᱚᱡ ᱠᱚᱣᱟ᱾ ᱢᱟ ᱟᱸᱡᱚᱢ ᱢᱮ, ᱢᱟ ᱟᱸᱡᱚᱢ ᱢᱮ, ᱪᱮᱠᱟ ᱫᱚ ᱮᱱᱛᱮ ᱵᱟᱯᱮ ᱢᱮᱛᱟᱜᱼᱟ? ᱥᱤᱫᱷᱟᱹᱧ ᱜᱚᱡ ᱠᱚᱣᱟ᱾ ᱱᱤᱛᱚᱜ ᱢᱚᱦᱟᱫᱮᱵ ᱥᱤᱢ ᱜᱚᱡ ᱞᱟᱦᱟ ᱦᱚᱪᱚ ᱢᱮ, ᱜᱚᱡ ᱠᱚᱣᱟ᱾ ᱥᱤᱢ ᱜᱚᱡ ᱟᱹᱜᱩ ᱠᱮᱫᱟᱭ ᱥᱮ? ᱵᱟᱠᱚ ᱰᱟᱸᱰᱚᱢ ᱠᱮᱫᱮᱭᱟ ᱪᱮ? ᱪᱟᱞᱟᱜ ᱢᱮ, ᱟᱸᱡᱚᱢ ᱢᱮ, ᱵᱟᱭ ᱦᱤᱡᱩᱜ ᱠᱟᱱ᱾ ᱵᱟᱭ ᱦᱤᱡᱩᱜ ᱠᱟᱱᱟ, ᱚᱱᱟ ᱟᱞᱚ ᱜᱟᱵᱟᱜ ᱠᱟᱱᱟ, ᱞᱮᱠᱤᱱᱤᱧ ᱜᱚᱡ ᱠᱚᱣᱟ ᱱᱤᱛᱚᱜ᱾ ᱤᱧ ᱨᱮᱱ ᱵᱚᱭᱦᱟ ᱜᱤᱧ ᱜᱚᱡ ᱠᱚᱣᱟ, ᱡᱟᱦᱟᱸᱭ ᱵᱟᱹᱧ ᱜᱚᱡ ᱠᱚᱣᱟ᱾ ᱤᱧ ᱨᱮᱱ ᱵᱚᱭᱦᱟ ᱜᱤᱧ ᱜᱚᱡ ᱠᱚᱣᱟ, ᱡᱟᱦᱟᱸᱭ ᱜᱮ᱾ ᱟᱞᱚᱢ ᱡᱟᱫᱟ, ᱟᱞᱚᱢ ᱵᱚᱠᱚᱜᱼᱟ, ᱢᱤᱛᱷᱩᱱ ᱴᱷᱮᱱ ᱡᱟᱫᱟ ᱯᱟᱣᱟᱨ ᱢᱮᱱᱟᱜ ᱛᱟᱢᱟ᱾ ᱢᱤᱛᱷᱩᱱ ᱜᱮ ᱡᱟᱫᱟ ᱯᱟᱣᱟᱨ ᱮᱢᱟᱭ ᱠᱟᱱᱟ᱾ ᱵᱟᱝ, ᱢᱤᱛᱷᱩᱱ ᱜᱮ ᱡᱟᱫᱟ ᱯᱟᱣᱟᱨ ᱮᱢᱟᱭ ᱠᱟᱱᱟ᱾ ᱦᱮᱸ? ᱢᱤᱛᱷᱩᱱ ᱜᱮ ᱡᱟᱫᱟ ᱯᱟᱣᱟᱨ ᱮᱢᱟᱭ ᱠᱟᱱᱟ᱾ ᱢᱤᱛᱷᱩᱱ ᱜᱤᱧ ᱜᱚᱡᱮᱭᱟ᱾ ᱢᱚᱡᱮ ᱫᱚ ᱵᱟᱹᱧ ᱡᱚᱴᱮᱫᱮᱭᱟ᱾ ᱞᱮᱠᱤᱱ ᱢᱤᱛᱷᱩᱱ ᱜᱤᱧ ᱜᱚᱡᱮᱭᱟ, ᱧᱮᱞ ᱢᱮ ᱛᱮᱦᱮᱧ᱾ ᱢᱚᱡᱮ ᱫᱚ ᱪᱮᱫ ᱦᱚᱸ ᱵᱟᱹᱧ ᱡᱚᱴᱮᱫᱮᱭᱟ᱾ ᱢᱚᱡᱮ ᱪᱮᱫ ᱯᱟᱵᱚ ᱤᱧ ᱴᱷᱮᱡ? ᱤᱧ ᱫᱚ ᱠᱚᱱ ᱥᱮ ᱚᱠᱟᱴᱟᱜ ᱠᱟᱹᱢᱤ ᱜᱚᱲᱚ ᱠᱟᱫᱤᱧᱟ ᱢᱤᱛᱷᱩᱱ? ᱥᱤᱫᱷᱟᱹ ᱠᱷᱟᱛᱟᱢ ᱛᱚ ᱠᱷᱟᱛᱟᱢ᱾ ᱮᱨᱟ ᱡᱚᱝᱟ ᱱᱚᱰᱮ᱾ ᱤᱧᱟᱹᱜ ᱱᱚᱰᱮ ᱫᱚ ᱫᱩᱠ ᱮᱢ ᱡᱟᱞᱟᱣ ᱠᱟᱫᱤᱧᱟ᱾ ᱟᱵᱮᱱ ᱫᱚ ᱫᱩᱠ ᱵᱮᱱ ᱡᱟᱞᱟᱣ ᱠᱟᱫᱤᱧᱟ᱾ ᱪᱟᱞᱟᱜ ᱢᱮ ᱛᱟᱞᱩᱠᱫᱟᱨ, ᱪᱟᱞᱟᱜ ᱢᱮ᱾ ᱦᱮᱸ ᱜᱟᱛᱮ ᱠᱚ, ᱚᱱᱟ ᱯᱟᱣᱟᱨ ᱵᱚᱱ ᱧᱮᱞ ᱠᱮᱫᱟ, ᱪᱮᱫ ᱞᱮᱠᱟᱭ ᱢᱮᱱᱫᱟ, ᱜᱚᱡᱮᱭᱟᱹᱧ, ᱩᱱᱤᱧ ᱜᱚᱡᱮᱭᱟ, ᱤᱧ ᱵᱚᱭᱦᱟ ᱛᱟᱠᱚᱧ ᱜᱚᱡ ᱠᱚᱣᱟ᱾ ᱪᱮᱫ ᱦᱳᱥ ᱨᱮ ᱢᱮᱱᱫᱟ ᱩᱱᱤ? ᱧᱩ ᱠᱮᱫ ᱠᱷᱟᱹᱛᱤᱨ ᱛᱮ ᱢᱮᱱᱫᱟ, ᱟᱨ ᱡᱩᱫᱤ ᱵᱟᱭ ᱧᱩ ᱠᱟᱜ ᱠᱮᱭᱟ ᱥᱮ, ᱵᱤᱥ ᱡᱚᱢ ᱠᱚᱜ ᱞᱮᱠᱟ ᱱᱚᱝᱠᱟ ᱠᱚᱜᱼᱟᱭ, ᱮᱠᱮᱱ ᱦᱟᱺᱰᱤ ᱠᱷᱟᱹᱛᱤᱨ ᱛᱮ᱾ ᱟᱨ ᱵᱚᱱ ᱢᱮᱱᱟ ᱟᱵᱚᱣᱟᱜ ᱫᱚ ᱵᱚᱸᱜᱟ ᱵᱩᱨᱩ ᱪᱚᱰᱚᱨ ᱵᱟᱞᱟ ᱠᱟᱱ ᱛᱟᱵᱚᱱᱟ, ᱪᱚᱰᱚᱨ ᱥᱟᱨᱮᱡ ᱦᱟᱺᱰᱤ ᱧᱩ, ᱪᱮ ᱪᱚᱰᱚᱨ ᱥᱟᱨᱮᱡ ᱦᱟᱺᱰᱤ ᱧᱩ ᱛᱮ ᱱᱚᱝᱠᱟ ᱦᱩᱭᱩᱜᱼᱟ? ᱵᱚᱞᱮ ᱟᱡ ᱵᱚᱭᱦᱟ ᱜᱚᱡᱮᱭᱟ, ᱟᱡ ᱜᱚ ᱛᱩᱞᱩᱡ ᱡᱷᱟᱜᱽᱲᱟᱜᱼᱟ, ᱱᱚᱝᱠᱟ ᱠᱟᱱᱟ? ᱵᱚᱸᱜᱟ ᱵᱩᱨᱩ ᱫᱚ ᱱᱚᱣᱟ ᱠᱚ ᱢᱮᱱᱫᱟ? ᱦᱮᱸ ᱜᱟᱛᱮ ᱠᱚ, ᱢᱮᱛᱟ ᱵᱚᱱᱟ ᱛᱷᱚᱲᱟ ᱠᱚᱱᱴᱨᱳᱞ᱾ ᱟᱵᱚ ᱜᱮᱵᱚᱱ ᱞᱟᱛᱟᱨᱚᱜ ᱠᱟᱱᱟ᱾ ᱱᱤᱛᱚᱜ ᱵᱟᱵᱚᱱ ᱥᱤᱠᱷᱱᱟᱹᱛᱚᱜᱼᱟ, ᱵᱟᱵᱚᱱ ᱠᱩᱨᱩᱢᱩᱴᱩᱭᱟ, ᱧᱮᱞ ᱟᱵᱚᱱ 5 ᱥᱟᱞ ᱵᱟᱫ ᱟᱵᱚ ᱪᱮᱫ ᱠᱚ ᱪᱤᱠᱟᱹᱭᱮᱫ ᱵᱚᱱᱟ ᱟᱨ ᱪᱮᱫ ᱦᱩᱭᱩᱜ ᱠᱟᱱ ᱛᱟᱵᱚᱱᱟ ᱢᱮᱱᱛᱮ᱾ ᱠᱤᱱᱛᱩ ᱦᱟᱺᱰᱤ ᱟᱹᱠᱷᱨᱤᱧ ᱢᱚᱛᱚ ᱛᱮᱫᱚ ᱵᱟᱝ ᱦᱩᱭᱩᱜᱼᱟ, ᱥᱮ ᱦᱟᱺᱰᱤ ᱧᱩ ᱛᱮᱫᱚ ᱵᱟᱝ ᱦᱩᱭᱩᱜᱼᱟ᱾ ᱡᱟᱦᱟᱸᱭ ᱠᱩᱨᱩᱢᱩᱴᱩᱭᱮᱫᱟ ᱥᱮ ᱡᱟᱦᱟᱱᱟᱜ ᱪᱤᱠᱟᱹᱭ ᱞᱟᱹᱜᱤᱫ, ᱩᱱᱤ ᱦᱚᱸ ᱦᱟᱺᱰᱤ ᱧᱩ ᱛᱮᱜᱮ ᱵᱟᱹᱲᱤᱡᱚᱜ ᱠᱟᱱᱟ᱾ ᱮᱱᱛᱮ ᱡᱟᱦᱟᱸ ᱡᱟᱭᱜᱟ ᱨᱮ ᱧᱟᱢᱚᱜ ᱠᱟᱱᱟ ᱟᱨ ᱥᱟᱱᱟᱢ ᱜᱟᱛᱮ ᱠᱚ ᱧᱩᱭᱮᱫᱟ, ᱟᱨ ᱚᱱᱟ ᱠᱷᱟᱹᱛᱤᱨ ᱛᱮ ᱩᱱᱠᱩ ᱞᱟᱛᱟᱨᱚᱜ ᱠᱟᱱᱟ᱾ ᱦᱮᱸ ᱜᱟᱛᱮ ᱠᱚ, ᱥᱟᱹᱨᱤᱧ ᱢᱮᱛᱟ ᱵᱚᱱ ᱠᱟᱱᱟ, ᱱᱤᱱᱟᱹᱜ ᱫᱚ ᱟᱞᱚᱵᱚᱱ ᱤᱭᱟᱹᱭ᱾ ᱵᱟᱹᱧ ᱢᱟᱱᱟ ᱠᱟᱱᱟ, ᱢᱮᱱᱠᱷᱟᱱ ᱛᱷᱚᱲᱟ ᱜᱟᱱ ᱫᱚ ᱫᱚᱦᱚ ᱡᱟᱹᱨᱩᱲ ᱠᱟᱱᱟ᱾ ᱦᱮᱸ ᱜᱟᱛᱮ ᱠᱚ, ᱪᱮᱫ ᱠᱚ ᱢᱮᱱᱫᱟ, ᱢᱮᱱᱠᱷᱟᱱ ᱵᱟᱯᱮ ᱠᱩᱥᱤᱭᱟᱜᱼᱟ, ᱵᱷᱤᱰᱤᱭᱳ ᱯᱮ ᱰᱤᱥᱞᱟᱭᱤᱠ ᱛᱤᱧᱟ, ᱟᱨᱦᱚᱸ ᱯᱮ ᱟᱱᱥᱟᱵᱥᱠᱨᱟᱭᱤᱵ ᱛᱤᱧᱟ, ᱴᱷᱤᱠ ᱜᱮᱭᱟ, ᱠᱳᱭ ᱵᱟᱛ ᱵᱟᱝ ᱠᱟᱱᱟ᱾ ᱥᱮᱭ ᱵᱩᱡᱷᱟᱹᱣ ᱠᱷᱟᱱ ᱫᱚ ᱠᱚᱢᱮᱱᱴ ᱛᱟᱵᱚᱱ ᱯᱮ, ᱥᱮᱭ ᱵᱟᱯᱮ ᱵᱩᱡᱷᱟᱹᱣ ᱠᱷᱟᱱ ᱚᱱᱟ ᱠᱚᱢᱮᱱᱴ ᱛᱟᱵᱚᱱ ᱯᱮ, ᱠᱚᱢᱮᱱᱴ ᱵᱚᱠᱥ ᱨᱮ ᱞᱟᱹᱭ ᱯᱮ ᱡᱩᱫᱤ ᱵᱟᱹᱲᱤᱡ ᱥᱮᱭ ᱡᱟᱦᱟᱱᱟᱜ ᱠᱟᱱ ᱜᱮ, ᱴᱷᱤᱠ ᱜᱮᱭᱟ, ᱪᱷᱳᱲ᱾ ᱢᱟ ᱟᱪᱪᱷᱟ᱾